ᱛᱮᱦᱮᱧᱟᱜ ᱫᱤᱱ ᱫᱚ ᱮᱦᱚᱵ ᱮᱱᱟ ᱵᱨᱟᱥ ᱟᱨ ᱚᱲᱟᱜ ᱨᱮ ᱫᱟᱜ ᱫᱩᱞ ᱛᱟᱞᱟᱛᱮ᱾ ᱜᱚᱜᱚᱭ ᱞᱟᱹᱭᱟᱭ, ᱵᱟᱝᱢᱟ ᱤᱧ ᱚᱲᱟᱜ ᱤᱧ ᱦᱮᱡ ᱞᱮᱱᱠᱷᱟᱱ ᱟᱹᱰᱤᱜᱟᱱ ᱠᱟᱹᱢᱤ ᱜᱤᱧ ᱨᱟᱣᱟᱞ ᱛᱟᱭᱟ᱾ ᱵᱟᱹᱧ ᱵᱟᱲᱟᱭᱟ ᱥᱟᱹᱨᱤ ᱥᱮ ᱱᱟᱥᱮ, ᱵᱟᱴ ᱤᱧᱤᱧ ᱪᱮᱥᱴᱟᱭ ᱜᱮᱭᱟ ᱡᱚᱛᱚᱴᱟ ᱠᱟᱹᱢᱤ ᱜᱚᱲᱚᱣᱟᱭ ᱨᱮᱱᱟᱜ᱾ ᱚᱲᱟᱜ ᱥᱮᱫ ᱨᱮ ᱜᱚᱜᱚ ᱫᱚᱭ ᱠᱟᱹᱢᱤ ᱵᱟᱲᱟᱭᱮᱫᱟ, ᱚᱱᱟᱛᱮ ᱤᱧ ᱟᱨ ᱦᱚᱯᱚᱱ ᱮᱨᱟ ᱫᱚ ᱱᱚᱰᱮ ᱵᱷᱤᱛ ᱨᱮ ᱫᱟᱜ ᱞᱤᱧ ᱮᱢᱟᱜ ᱠᱟᱱᱟᱞᱤᱧ᱾ ᱦᱚᱯᱚᱱ ᱮᱨᱟ ᱫᱚ ᱠᱟᱸᱛ ᱪᱮᱛᱟᱱ ᱨᱤᱧ ᱞᱟᱫᱮ ᱠᱟᱫᱮᱭᱟᱹᱧ ᱟᱨ ᱤᱧ ᱫᱚ ᱵᱟᱹᱞᱛᱤ ᱛᱮ ᱫᱟᱜ ᱤᱧ ᱥᱩᱨᱟᱭ ᱠᱟᱹᱱᱟᱹᱧ, ᱠᱟᱨᱚᱱ ᱵᱟᱨ ᱵᱟᱨ ᱟᱬᱜᱚ ᱛᱟᱨᱯᱚᱨᱮ ᱟᱨᱚ ᱫᱟᱜ ᱦᱟᱛᱟᱣ ᱫᱚ ᱠᱟᱹᱴᱤᱡ ᱰᱤᱯᱷᱤᱠᱟᱞᱴ ᱜᱮᱭᱟ᱾ ᱟᱨ ᱧᱮᱞ ᱯᱮ ᱛᱤᱱᱟᱹᱜ ᱚᱥᱟᱨ ᱵᱷᱤᱛ ᱛᱟᱦᱮᱸ ᱠᱟᱱ ᱛᱟᱞᱮᱭᱟ᱾ ᱱᱩᱱᱟᱹᱜ ᱚᱥᱟᱨ ᱵᱷᱤᱛ ᱨᱮᱱᱟᱜ ᱦᱟᱥᱟ ᱠᱚ ᱜᱚᱜᱚ ᱛᱟᱠᱚ ᱮᱠᱞᱟ ᱛᱮ ᱫᱤᱯᱤᱞ ᱠᱟᱛᱮ ᱠᱚ ᱥᱚᱨᱟᱣ ᱠᱟᱫᱟ ᱠᱚ᱾ ᱟᱨ ᱡᱟᱦᱟᱸ ᱵᱟᱹᱠᱤ ᱛᱟᱦᱮᱸ ᱠᱟᱱᱟ ᱚᱱᱟ ᱫᱚ ᱱᱤᱛᱚᱜ ᱤᱧ ᱟᱨ ᱜᱚᱜᱚ ᱛᱟᱹᱞᱤᱧ ᱫᱤᱯᱤᱞ ᱞᱤᱧ ᱫᱷᱩᱨᱟᱹᱣ ᱠᱟᱱᱟ ᱡᱚᱢ ᱵᱟᱲᱟ ᱠᱟᱛᱮ᱾ ᱫᱟᱠᱟ ᱫᱚ ᱮᱠᱷᱚᱱᱳ ᱟᱹᱣᱨᱤ ᱞᱮ ᱤᱥᱤᱱᱟᱞᱮ, ᱤᱥᱤᱱᱟᱞᱮ ᱦᱟᱸᱜ ᱯᱚᱨᱮ ᱯᱚᱨᱮ ᱛᱮ ᱦᱟᱸᱜ᱾ ᱫᱤᱫᱤ ᱦᱟᱸᱜ ᱤᱥᱤᱱᱟ ᱛᱮᱦᱮᱧ ᱫᱚ, ᱟᱨ ᱤᱧ ᱫᱚ ᱱᱚᱛᱮ ᱦᱟᱥᱟᱧ ᱫᱤᱯᱤᱞ ᱫᱤᱧ ᱟᱨ ᱜᱚᱜᱚ ᱦᱟᱥᱟᱭ ᱫᱤᱯᱤᱞ ᱫᱟ᱾ ᱛᱮᱦᱮᱧ ᱫᱚ ᱯᱨᱚᱪᱩᱨ ᱥᱤᱛᱩᱝ ᱠᱟᱱᱟ, ᱵᱟᱲᱟᱭ ᱯᱮ᱾ ᱟᱥᱚᱞᱮ ᱛᱮᱦᱮᱧ ᱫᱚ ᱤᱧ ᱦᱟᱥᱟᱧ ᱫᱤᱯᱤᱞ ᱞᱮᱫᱟ ᱛᱚ, ᱚᱱᱟ ᱦᱚᱛᱮᱡ ᱛᱮ ᱫᱚᱢᱮ ᱥᱤᱛᱩᱝ ᱠᱟᱱᱟ᱾ ᱛᱚ ᱡᱟᱠ ᱜᱮ, ᱟᱯᱮ ᱠᱚᱢᱮᱱᱴ ᱠᱟᱛᱮ ᱞᱟᱹᱭ ᱯᱮ ᱥᱮ, ᱤᱧ ᱴᱷᱤᱠ ᱴᱷᱟᱠ ᱦᱟᱥᱟ ᱫᱤᱯᱤᱞᱤᱧ ᱫᱟᱲᱮᱭᱟᱜ ᱠᱟᱱᱟ ᱛᱚ? ᱢᱟᱱᱮ ᱡᱩᱫᱤ ᱪᱟᱹᱠᱨᱤ ᱠᱚ ᱵᱟᱹᱧ ᱧᱟᱢᱟ, ᱛᱟᱦᱞᱮ 100 ᱫᱤᱱ ᱨᱮᱱᱟᱜ ᱦᱟᱥᱟ ᱠᱟᱹᱢᱤ ᱠᱟᱛᱮ, ᱴᱟᱠᱟ ᱨᱳᱡᱽᱜᱟᱨ ᱠᱟᱛᱮ ᱤᱧ ᱤᱧᱟᱹᱜ ᱞᱟᱡ ᱤᱧ ᱵᱤ ᱫᱟᱲᱮᱭᱟᱛᱤᱧᱟ ᱛᱚ? ᱛᱮᱦᱮᱧ ᱞᱮᱠᱟ ᱫᱚ ᱦᱟᱥᱟ ᱫᱤᱯᱤᱞ ᱦᱩᱭ ᱥᱟᱹᱛ ᱟᱠᱟᱱᱟ᱾ ᱟᱨ ᱢᱤᱫᱴᱟᱝ ᱠᱟᱸᱛ ᱢᱮᱱᱟᱜᱼᱟ, ᱚᱱᱟ ᱫᱚ ᱜᱟᱯᱟ ᱵᱷᱤᱸᱫᱟᱹᱲ ᱦᱩᱭᱩᱜᱼᱟ, ᱛᱟᱨᱯᱚᱨᱮ ᱦᱟᱥᱟ ᱫᱤᱯᱤᱞ ᱦᱩᱭᱩᱜᱼᱟ ᱦᱟᱸᱜ᱾ ᱛᱩᱯᱩ ᱵᱟᱲᱟ ᱡᱚᱢ ᱵᱟᱲᱟ ᱛᱮᱜᱮ ᱵᱤᱠᱮᱞ ᱮᱱᱟ, ᱛᱚ ᱤᱧ ᱦᱚᱸ ᱠᱟᱹᱴᱤᱡ ᱫᱟᱬᱟᱱᱤᱧ ᱚᱰᱚᱠ ᱟᱠᱟᱱᱟᱹᱧ᱾ ᱟᱨ ᱧᱮᱞ ᱯᱮ ᱱᱚᱛᱮᱱᱟᱜ ᱡᱟᱭᱜᱟ ᱛᱤᱱᱟᱹᱜ ᱯᱟᱞᱴᱟᱣ ᱟᱠᱟᱱᱟ᱾ ᱢᱤᱫᱴᱟᱝ ᱜᱟᱹᱰᱭᱟᱹ ᱦᱚᱸᱠᱚ ᱞᱟ ᱜᱚᱫ ᱟᱠᱟᱫᱟ ᱠᱚ᱾ ᱚᱱᱟ ᱠᱚ ᱧᱮᱞ ᱧᱮᱞ ᱛᱮᱜᱮ ᱟᱫᱚ ᱱᱤᱛᱚᱜ ᱫᱚ ᱚᱲᱟᱜ ᱤᱧ ᱨᱩᱣᱟᱹᱲ ᱠᱟᱹᱱᱟᱹᱧ᱾ ᱟᱞᱮ ᱥᱮᱱ ᱫᱚ ᱱᱤᱭᱟᱹ ᱥᱚᱢᱚᱭ ᱱᱚᱜᱼᱚ ᱱᱚᱝᱠᱟ ᱯᱨᱚᱪᱩᱨ ᱦᱟᱹᱴᱩ ᱵᱟᱦᱟᱜᱼᱟ᱾ ᱟᱯᱮ ᱫᱚ ᱱᱚᱣᱟ ᱪᱮᱫ ᱵᱟᱦᱟ ᱯᱮ ᱢᱮᱛᱟᱜᱼᱟ? ᱠᱚᱢᱮᱱᱴ ᱠᱟᱛᱮ ᱞᱟᱹᱭ ᱯᱮ᱾ ᱟᱹᱭᱩᱵᱚᱜ ᱠᱟᱱᱛᱮ ᱤᱧ ᱥᱮᱸᱡᱚ ᱦᱚᱸ ᱢᱮᱨᱚᱢᱮ ᱚᱲᱟᱜ ᱤᱫᱤᱭᱮᱫ ᱠᱚᱣᱟᱭ, ᱛᱚ ᱪᱚᱞᱚ ᱩᱱᱠᱩᱣᱟᱜ ᱛᱟᱭᱚᱢ ᱛᱟᱭᱚᱢ ᱛᱮ ᱤᱧ ᱦᱚᱸ ᱟᱫᱚ ᱚᱲᱟᱜ ᱤᱧ ᱨᱩᱣᱟᱹᱲᱟᱹᱧ᱾ ᱴᱷᱤᱠ ᱜᱮᱭᱟ, ᱛᱚᱵᱮ ᱡᱚᱦᱟᱨ᱾